ᱡᱚᱦᱟᱨ ᱥᱟᱱᱟᱢ ᱜᱟᱛᱮ ᱠᱚ, ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱱᱚᱣᱟ ᱢᱤᱱᱤ ᱵᱞᱚᱜ ᱨᱮ᱾ ᱟᱨ ᱧᱮᱞ ᱫᱟᱲᱮᱭᱟᱜ ᱠᱟᱱᱟ ᱵᱚ, ᱛᱮᱦᱮᱧ ᱫᱚ 15 ᱟᱜᱚᱥᱴ ᱠᱟᱱᱟ ᱟᱨ ᱛᱮᱦᱮᱧ ᱯᱷᱟᱭᱱᱟᱞ ᱪᱟᱞᱟᱜ ᱠᱟᱱᱟ ᱟᱞᱮ ᱜᱚᱥᱮᱱᱯᱟᱲᱟ ᱟᱹᱛᱩ ᱨᱮ᱾ ᱟᱭᱢᱟ ᱦᱚᱲ ᱞᱮ ᱦᱮᱡ ᱠᱟᱱᱟ᱾ ᱯᱷᱟᱭᱱᱟᱞ ᱠᱷᱮᱞᱳᱰ ᱢᱮᱱᱟᱜᱼᱟ ᱛᱮᱦᱮᱧ ᱫᱚ᱾ ᱫᱩᱲᱩᱵ ᱡᱤᱨᱟᱹᱣ, ᱴᱚᱞᱟ ᱯᱟᱲᱟ ᱢᱮᱱᱟᱜ? ᱴᱚᱞᱟ ᱯᱟᱲᱟ ᱢᱮᱱᱟᱜ? ᱡᱤᱛᱟᱹᱣ ᱮᱱᱟ, ᱞᱟᱹᱭ ᱛᱟᱞᱟᱝ ᱢᱮ ᱛᱷᱚᱲᱟ᱾ ᱦᱮᱸ? ᱚᱠᱟ ᱥᱮᱫ ᱠᱚ ᱡᱤᱛᱟᱹᱣ ᱮᱱᱟ? ᱠᱷᱚᱭᱨᱟᱱᱤ? ᱪᱮᱫ ᱴᱤᱢ ᱭᱟ? ᱴᱤᱢ ᱧᱩᱛᱩᱢ? ᱦᱮᱸ? ᱵᱟᱢ ᱵᱟᱰᱟᱭᱟ? ᱴᱤᱢ ᱧᱩᱛᱩᱢ ᱦᱚᱸ ᱵᱟᱭ ᱵᱟᱰᱟᱭ ᱛᱟᱹᱞᱤᱧᱟ, ᱟᱫᱚ ᱠᱷᱚᱭᱨᱟᱱᱤ ᱨᱮᱱ ᱠᱚ ᱡᱤᱛᱟᱹᱣ ᱮᱱᱟ ᱵᱚᱞᱮ᱾ ᱧᱮᱞ ᱫᱟᱲᱮᱭᱟᱜ ᱠᱟᱱᱟ, ᱞᱟᱦᱟ ᱥᱮᱫ ᱵᱚᱱ ᱧᱮᱞ ᱤᱫᱤ ᱢᱟ᱾ ᱱᱤᱛᱚᱜ ᱫᱚ ᱠᱷᱚᱭᱨᱟᱱᱤ ᱨᱮᱱ ᱟᱨ ᱟᱞᱮ ᱜᱚᱥᱮᱱᱯᱩᱨ ᱠᱚᱢᱤᱴᱤ ᱴᱤᱢ ᱠᱚ ᱥᱟᱨᱮᱡ ᱠᱟᱱᱟ, ᱩᱱᱠᱩᱣᱟᱜ ᱠᱷᱮᱞᱳᱰ ᱦᱩᱭᱩᱜᱼᱟ᱾ ᱟᱫᱚ ᱫᱮᱞᱟ ᱞᱟᱦᱟ ᱥᱮᱫ ᱵᱚᱱ ᱧᱮᱞ ᱤᱫᱤ ᱞᱮᱜᱮ ᱛᱤᱱᱟᱹᱜ ᱦᱚᱲ ᱵᱚ ᱡᱟᱣᱨᱟ ᱟᱠᱟᱱᱟ᱾ ᱛᱚ ᱟᱨ ᱜᱟᱛᱮ ᱠᱚ, ᱫᱮᱞᱟ ᱞᱟᱦᱟ ᱥᱮᱫ ᱵᱚᱱ ᱧᱮᱞ ᱤᱫᱤ ᱞᱮᱜᱮ, ᱱᱚᱛᱮ ᱥᱟᱸᱜᱮ ᱧᱚᱜ ᱦᱚᱲ ᱠᱚ ᱫᱩᱲᱩᱵ ᱠᱟᱱᱟ, ᱡᱟᱦᱟᱱᱟᱜ ᱵᱚ ᱠᱩᱞᱤ ᱵᱟᱲᱟ ᱞᱮᱠᱚ ᱜᱮ᱾ ᱟᱹᱰᱤ ᱢᱚᱡᱽ ᱜᱮ᱾ ᱚᱠᱟ ᱥᱮᱫ ᱠᱚ ᱡᱤᱛᱟᱹᱣ ᱮᱱᱟ? ᱢᱤᱫᱴᱮᱡ ᱠᱷᱮᱞᱟ ᱯᱟᱨᱚᱢ ᱮᱱᱟ ᱵᱚᱞᱮ, ᱠᱷᱚᱭᱨᱟᱱᱤ᱾ ᱩᱱᱠᱩ ᱠᱩᱲᱤ ᱠᱚᱠᱚ, ᱟᱞᱮ ᱟᱹᱛᱩ ᱨᱮᱱ ᱠᱩᱲᱤ ᱠᱚ ᱮᱠᱫᱚᱢ ᱟᱹᱰᱤ ᱨᱮᱰᱤ ᱠᱟᱛᱮ ᱜᱚᱴᱟ ᱵᱮᱲᱦᱟᱭ ᱛᱤᱧ ᱫᱟᱬᱟ ᱟᱹᱪᱩᱨ ᱞᱟᱹᱜᱤᱫ᱾ ᱧᱮᱞ ᱠᱚ ᱛᱤᱱᱟᱹᱜ ᱦᱚᱲ ᱠᱟᱱ ᱠᱚ ᱡᱟᱣᱨᱟ ᱠᱟᱱᱟ, ᱟᱹᱰᱤ ᱦᱚᱲ ᱠᱚ ᱡᱟᱣᱨᱟ ᱠᱟᱱᱟ᱾ ᱠᱷᱮᱞᱳᱰ ᱫᱚ ᱠᱟᱹᱴᱤᱡ ᱜᱮᱭᱟ, ᱟᱭᱢᱟ ᱦᱚᱲ ᱠᱚ ᱡᱟᱣᱨᱟ ᱠᱟᱱᱟ᱾ ᱵᱮᱥ ᱜᱮᱭᱟᱢ, ᱦᱚᱯᱚᱱ ᱵᱟ? ᱚᱠᱟ ᱥᱮᱫ ᱯᱷᱟᱭᱱᱟᱞ ᱯᱟᱲᱟᱣ ᱠᱟᱱᱟ ᱠᱚ? ᱟᱹᱣᱨᱤ? ᱢᱟᱥᱮ ᱞᱟᱹᱭ ᱠᱚ ᱛᱟᱞᱟᱝ ᱢᱮ, ᱚᱠᱟ ᱯᱷᱟᱭᱱᱟᱞ ᱱᱤᱛᱚᱜ? ᱚ, ᱥᱮᱢᱤ ᱯᱷᱟᱭᱱᱟᱞ? ᱟᱨ ᱜᱟᱛᱮ ᱠᱚ, ᱜᱚᱴᱟ ᱵᱮᱲᱦᱟᱧ ᱫᱟᱬᱟ ᱠᱮᱫᱟ ᱟᱨ ᱟᱭᱢᱟ ᱰᱷᱮᱨ ᱦᱚᱲ ᱠᱚ ᱡᱟᱣᱨᱟ ᱠᱟᱱᱟ᱾ ᱟᱨ ᱟᱭᱢᱟ ᱰᱷᱮᱨ ᱱᱩᱱᱟᱹᱜ ᱰᱷᱮᱨ ᱦᱚᱲ ᱠᱚ ᱡᱟᱣᱨᱟ ᱠᱟᱱᱟ ᱵᱚᱞᱮ, ᱜᱚᱥᱮᱱᱯᱩᱨ ᱨᱮ ᱡᱚᱛᱚ ᱞᱮᱠᱟᱱ ᱠᱚ, ᱡᱚᱛᱚ ᱞᱮᱠᱟ ᱠᱚ ᱦᱮᱡ ᱪᱟᱵᱟᱣ ᱠᱟᱱᱟ, ᱦᱟᱲᱟᱢ ᱠᱚ, ᱵᱩᱰᱷᱤ ᱠᱚ, ᱜᱚᱜᱚ ᱠᱚ, ᱵᱟᱵᱟ ᱠᱚ᱾ ᱟᱨ ᱪᱮᱫ ᱞᱮᱠᱟ ᱯᱮ ᱟᱹᱭᱠᱟᱹᱣ ᱫᱟ ᱧᱮᱞ ᱵᱟᱲᱟᱭ ᱨᱮ, ᱠᱚᱢᱮᱱᱴ ᱠᱟᱛᱮ ᱵᱩᱡᱷᱟᱹᱣ ᱦᱚᱪᱚᱧ ᱯᱮ᱾ ᱟᱨ ᱪᱚᱞᱚ ᱛᱚᱵᱮ, ᱪᱚᱞᱚ ᱵᱷᱤᱰᱤᱭᱳ ᱞᱟᱦᱟ ᱥᱮᱫ ᱵᱚᱱ ᱧᱮᱞ ᱤᱫᱤ ᱠᱮᱫ ᱜᱮ ᱛᱟᱦᱮᱱ ᱛᱟᱵᱚᱱ ᱯᱮ᱾ ᱵᱮᱥ ᱜᱮᱭᱟ, ᱞᱟᱹᱭ ᱠᱚ ᱛᱟᱞᱟᱝ ᱢᱮ ᱛᱷᱚᱲᱟ, ᱪᱮᱫ ᱞᱮᱠᱟᱢ ᱧᱮᱞ ᱠᱮᱫᱟ? ᱢᱚᱡᱽ ᱜᱮ ᱧᱮᱞᱚᱜ ᱠᱟᱱᱟ᱾ ᱚᱠᱟ ᱨᱮᱱ ᱠᱚ ᱡᱤᱛᱟᱹᱣ ᱮᱱᱟ ᱱᱤᱭᱟᱹ ᱵᱚᱪᱷᱚᱨ ᱠᱷᱮᱞᱟ ᱯᱟᱨᱚᱢᱮᱱ ᱨᱮ? ᱠᱷᱚᱭᱨᱟᱱᱤ᱾ ᱠᱷᱚᱭᱨᱟᱱᱤ? ᱠᱷᱚᱭᱨᱟᱱᱤ ᱨᱮ᱾ ᱱᱤᱛᱚᱜ ᱫᱚ ᱚᱠᱟ ᱠᱚᱨᱮᱱᱟᱜ ᱢᱮᱱᱟᱜᱼᱟ? ᱱᱚᱰᱮ ᱠᱷᱚᱭᱨᱟᱱᱤ, ᱜᱚᱥᱮᱱᱯᱩᱨ? ᱜᱚᱥᱮᱱᱯᱩᱨ᱾ ᱦᱮᱸ, ᱠᱷᱚᱭᱨᱟᱱᱤ᱾ ᱱᱤᱭᱟᱹ ᱵᱟᱨ ᱜᱮ ᱱᱤᱛᱚᱜ ᱯᱷᱟᱭᱱᱟᱞ ᱪᱟᱞᱟᱜ ᱠᱟᱱᱟ᱾ ᱯᱷᱟᱭᱱᱟᱞ ᱪᱟᱞᱟᱜ ᱠᱟᱱᱟ, ᱦᱮᱸ᱾ ᱴᱷᱤᱠ ᱜᱮᱭᱟ᱾ ᱱᱩᱭ ᱯᱨᱚᱫᱷᱟᱱ ᱫᱟᱫᱟ ᱦᱚᱸ ᱟᱹᱰᱤ ᱟᱹᱰᱤ ᱟᱭᱢᱟ ᱥᱟᱨᱦᱟᱣ, ᱪᱮᱫ ᱠᱤᱪᱷᱩ ᱞᱟᱹᱭ ᱠᱮᱫ ᱚᱱᱟ ᱞᱟᱹᱜᱤᱫ᱾ ᱟᱨ ᱫᱮᱞᱟ ᱱᱤᱛ ᱫᱚᱵᱚᱱ ᱧᱮᱞ ᱯᱞᱮᱭᱟᱨ ᱠᱚ ᱯᱷᱳᱴᱳ ᱵᱟᱲᱟᱜ ᱠᱟᱱᱟ ᱠᱚ, ᱯᱷᱳᱴᱳ ᱵᱟᱲᱟ ᱛᱟᱭᱚᱢ ᱥᱮᱠᱨᱮᱴᱟᱨᱤ ᱯᱨᱮᱥᱤᱰᱮᱱᱴ ᱪᱮᱫ ᱯᱞᱮᱭᱟᱨ ᱠᱚ ᱵᱟᱠᱷᱨᱟ ᱛᱮ ᱠᱟᱛᱷᱟ ᱠᱤᱱ ᱫᱚᱦᱚᱭᱮᱫᱟ, ᱚᱱᱟ ᱵᱚᱱ ᱟᱸᱡᱚᱢ ᱞᱮᱜᱮ᱾ ᱟᱞᱮ ᱥᱮᱫ ᱠᱷᱚᱱ ᱱᱮᱦᱚᱨ ᱞᱮ ᱫᱚᱦᱚᱭᱮᱫᱟ, ᱢᱚᱡᱽ ᱛᱮᱯᱮ ᱠᱷᱮᱞᱟᱭ ᱛᱟᱵᱚᱱᱟ᱾ ᱟᱨ ᱡᱟᱦᱟᱱ ᱚᱱᱠᱟᱱ ᱞᱟᱹᱴᱩ ᱠᱷᱮᱞᱟ ᱦᱚᱸ ᱵᱟᱝ ᱠᱟᱱᱟ, ᱮᱠᱮᱱ ᱥᱤᱧᱟᱜ ᱫᱤᱱ, ᱠᱷᱮᱞᱟ ᱜᱮ ᱵᱟᱝ ᱢᱩᱪᱟᱹᱫ ᱠᱟᱱᱟ ᱭᱟ᱾ ᱠᱷᱮᱞᱟ ᱠᱚᱦᱚᱸ ᱢᱚᱡᱽ ᱛᱮᱯᱮ ᱠᱷᱮᱞᱟᱭ ᱛᱟᱵᱚᱱᱟ, ᱚᱱᱟ ᱟᱥ ᱞᱮ ᱫᱚᱦᱚᱭᱮᱫ ᱠᱟᱱᱟ᱾ ᱟᱨ ᱛᱮᱦᱮᱧᱟᱜ ᱠᱷᱮᱞᱟ ᱨᱮ ᱡᱮᱢᱚᱱ ᱧᱮᱧᱮᱞ ᱦᱚᱲ ᱦᱚᱸ ᱢᱚᱡᱽ ᱠᱚ ᱵᱩᱡᱷᱟᱹᱣ, ᱟᱨ ᱠᱷᱮᱞᱟ ᱦᱚᱲ ᱦᱚᱸ ᱡᱮᱢᱚᱱ ᱢᱚᱡᱽ ᱯᱮ ᱵᱩᱡᱷᱟᱹᱣ ᱠᱷᱮᱞᱟ, ᱚᱱᱠᱟ ᱡᱮᱢᱚᱱ ᱟᱞᱮ ᱥᱮᱫ ᱠᱷᱚᱱ ᱱᱮᱦᱚᱨ ᱞᱮ ᱫᱚᱦᱚᱭᱮᱫ ᱠᱟᱱᱟ᱾ ᱯᱨᱮᱥᱤᱰᱮᱱᱴ ᱢᱮᱱᱟᱭ ᱛᱟᱞᱮᱭᱟ, ᱩᱱᱤ ᱢᱤᱫ ᱵᱟᱨ ᱠᱟᱛᱷᱟᱭ ᱜᱟᱞᱢᱟᱨᱟᱣ ᱞᱟᱹᱜᱤᱫ ᱫᱚᱦᱚᱭᱟ ᱩᱱᱤ᱾ ᱫᱩᱞᱟᱹᱲᱤᱭᱟᱹ, ᱛᱮᱦᱮᱧ ᱵᱚᱞ ᱯᱷᱤᱞᱰ ᱨᱮ ᱵᱚᱞᱚ ᱟᱠᱟᱱ ᱯᱞᱮᱭᱟᱨ ᱠᱚ, ᱛᱮᱦᱮᱧ ᱟᱯᱮ ᱯᱮ ᱟᱹᱰᱤ ᱱᱮᱦᱚᱨ ᱟᱨ ᱟᱹᱰᱤ ᱫᱟᱭᱟᱛᱮ ᱯᱷᱟᱭᱱᱟᱞ ᱨᱮᱯᱮ ᱧᱩᱨ ᱧᱟᱢ ᱠᱟᱱᱟ᱾ ᱚᱱᱟ ᱞᱟᱹᱜᱤᱫ ᱛᱮ ᱟᱯᱮ ᱟᱹᱰᱤ ᱟᱹᱰᱤ ᱥᱟᱨᱦᱟᱣ ᱤᱧ ᱮᱢᱟ ᱯᱮ ᱠᱟᱱᱟ᱾ ᱛᱮᱦᱮᱧ ᱱᱚᱣᱟ ᱜᱚᱥᱮᱱᱯᱩᱨ ᱯᱷᱩᱴᱵᱚᱞ ᱠᱞᱟᱵᱽ ᱨᱮ ᱯᱮ ᱧᱩᱨ ᱧᱟᱢ ᱠᱟᱱ ᱦᱤᱥᱟᱹᱵ ᱛᱮ ᱟᱞᱮ ᱥᱮᱫ ᱠᱷᱚᱱ ᱟᱹᱰᱤ ᱢᱚᱡᱽ, ᱟᱹᱰᱤ ᱥᱟᱨᱦᱟᱣ ᱱᱮᱦᱚᱨ ᱠᱟᱛᱮ ᱞᱮ ᱦᱟᱛᱟᱣ᱾ ᱚᱱᱟᱛᱮ ᱵᱟᱱᱟᱨ ᱥᱮᱫ ᱠᱷᱚᱱ ᱯᱞᱮᱭᱟᱨ ᱱᱮᱦᱚᱨ ᱛᱟᱦᱮᱸᱭᱮᱱᱟ, ᱡᱟᱛᱮ ᱜᱳᱞ ᱫᱚ ᱛᱟᱦᱮᱱ ᱜᱮᱭᱟ, ᱚᱯᱷᱥᱟᱭᱤᱰ ᱦᱚᱸ ᱛᱟᱦᱮᱱ ᱜᱮᱭᱟ, ᱡᱟᱛᱮ ᱟᱯᱮᱭᱟᱜ ᱰᱤᱥᱤᱯᱞᱤᱱ ᱟᱯᱮ ᱢᱚᱡᱽ ᱛᱮᱜᱮ ᱯᱮ ᱧᱮᱞᱟ, ᱡᱟᱛᱮ ᱜᱳᱞᱟᱹᱧ ᱢᱮᱱᱛᱮ ᱟᱹᱰᱤ ᱞᱟᱦᱟ ᱞᱮᱱ ᱨᱮᱦᱚᱸ ᱵᱟᱝ ᱦᱩᱭᱩᱜᱼᱟ, ᱚᱱᱟ ᱨᱮᱦᱚᱸ ᱵᱟᱠᱷᱟᱡ ᱢᱤᱫ ᱜᱚᱴᱮᱡ ᱡᱷᱟᱜᱽᱲᱟ ᱡᱷᱟᱹᱴᱤ ᱩᱰᱩᱠᱚᱜᱼᱟ᱾ ᱡᱟᱛᱮ ᱞᱟᱦᱟᱨᱮ ᱦᱚᱲᱮ ᱧᱮᱞ ᱠᱟᱛᱮ ᱜᱮ ᱧᱤᱨ ᱞᱟᱦᱟᱜ ᱦᱩᱭᱩᱜᱼᱟ᱾ ᱟᱨ ᱚᱱᱟᱛᱮ ᱤᱧ ᱱᱚᱣᱟ ᱛᱮᱦᱮᱧᱟᱜ ᱯᱷᱩᱴᱵᱚᱞ ᱠᱞᱟᱵᱽ ᱤᱭᱟᱹᱨᱮ ᱯᱨᱮᱥᱤᱰᱮᱱᱴ ᱞᱮᱠᱟᱛᱮ ᱟᱯᱮ ᱟᱹᱰᱤ ᱱᱮᱦᱚᱨ ᱟᱨ ᱟᱹᱰᱤ ᱚᱱᱩᱨᱳᱫᱷ ᱤᱧ ᱫᱚᱦᱚᱣᱟᱜ ᱯᱮᱭᱟ᱾ ᱢᱟ ᱤᱱᱟᱹ ᱨᱚᱲ ᱠᱟᱛᱮ ᱜᱮ ᱡᱚᱦᱟᱨ᱾ ᱰᱚᱵᱚᱜ ᱤᱫᱤ ᱫᱟᱠᱚ ᱵᱚᱞᱮ ᱟᱫᱚ᱾ ᱢᱟᱭᱟ, ᱢᱟᱭᱟ᱾ ᱢᱟ, ᱪᱟᱞᱟᱣᱮᱱ ᱛᱟᱵᱮᱱ᱾ ᱧᱟᱢ ᱞᱟᱢ᱾ ভাই, গোল করবো। ᱥᱮᱠᱮᱱᱰ ᱯᱨᱟᱭᱤᱡᱽ ᱠᱚ ᱮᱢᱟᱜ ᱠᱚᱣᱟ, ᱯᱷᱟᱥᱴ ᱯᱨᱟᱭᱤᱡᱽ ᱧᱟᱢᱚᱜ ᱠᱟᱱᱟ᱾